ᱠᱟᱸᱥᱟ ᱵᱮᱯᱟᱨᱤ ᱫᱚ ᱮᱱᱛᱮ ᱟᱬᱮ ᱱᱤᱭᱟᱹ ᱥᱟᱞᱟᱜ ᱮᱱᱛᱮ ᱫᱤᱭᱚ ᱟᱨᱚ ᱫᱚ ᱵᱟᱝ, ᱟᱨᱚ ᱫᱚ ᱵᱟᱝ᱾ ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱢᱚᱜᱚᱞᱵᱟᱨ ᱠᱟᱱᱟ, ᱟᱨ ᱢᱚᱜᱚᱞᱵᱟᱨ ᱫᱚ ᱦᱟᱸᱜ ᱵᱟᱹᱨᱤ ᱠᱟᱱᱟ᱾ ᱠᱷᱟᱱᱛᱟ ᱱᱟᱦᱟᱜ ᱥᱤᱞᱟᱹᱭ ᱠᱟᱛᱮᱧ ᱤᱫᱤ ᱦᱚᱴᱚ ᱟᱠᱚᱣᱟ᱾ ᱟᱨ ᱛᱮᱦᱮᱧ ᱫᱚ ᱱᱟᱦᱟᱜ ᱱᱚᱜᱼᱚᱭ ᱱᱟᱦᱟᱜ ᱥᱤᱞᱟᱹᱭ ᱟᱠᱟᱱᱟ, ᱱᱚᱱᱛᱮ ᱨᱮ ᱢᱮᱱᱟᱜᱼᱟ, ᱚᱱᱟᱜᱮ ᱱᱟᱦᱟᱜ ᱱᱤᱛᱚᱜ ᱤᱧ ᱤᱫᱤ ᱦᱚᱴᱚ ᱟᱠᱚᱣᱟ᱾ ᱱᱚᱜᱼᱚᱭ ᱱᱟᱦᱟᱜ ᱵᱟᱭᱤᱠ ᱨᱤᱧ ᱞᱟᱫᱮ ᱠᱮᱫ ᱛᱟᱵᱚᱣᱟ, ᱟᱨ ᱱᱟᱦᱟᱜ ᱦᱟᱱᱛᱮ ᱱᱟᱦᱟᱜ ᱚᱠᱟ ᱠᱚᱨᱮᱧ ᱮᱢᱟ ᱠᱚᱣᱟ, ᱟᱨ ᱱᱟᱦᱟᱜ ᱚᱱᱛᱮ ᱨᱮ ᱱᱟᱦᱟᱜ ᱤᱧ ᱧᱮᱞ ᱦᱚᱪᱚ ᱵᱚᱣᱟ᱾ ᱱᱤᱛᱚᱜ ᱱᱟᱦᱟᱜ ᱱᱚᱜᱼᱚᱭ ᱠᱚᱞᱚᱱᱤ ᱥᱮᱴᱮᱨ ᱟᱠᱟᱱᱟ, ᱟᱨ ᱱᱚᱰᱮ ᱱᱟᱦᱟᱜ ᱛᱮᱦᱮᱧ ᱟᱨᱦᱚᱸ ᱠᱚ ᱤᱢᱟᱹᱧ ᱠᱟᱱᱟ ᱞᱩᱜᱽᱲᱤ᱾ ᱱᱚᱜᱼᱚᱭ ᱱᱟᱦᱟᱜ ᱠᱚ ᱟᱹᱜᱩ ᱟᱠᱟᱫᱼᱟ᱾ ᱚᱠᱟ ᱠᱚ ᱦᱟᱸᱜ ᱞᱤᱧ ᱪᱮᱛᱟᱱ? ᱚᱱᱟ ᱫᱚ ᱞᱟᱹᱴᱩᱢ ᱴᱷᱤᱠ ᱠᱟᱱᱟ᱾ ᱞᱟᱹᱴᱩᱢ ᱡᱩᱛᱟᱹ᱾ ᱛᱤᱱᱟᱹᱜ? ᱵᱟᱨᱭᱟ ᱵᱟᱝ? ᱵᱟᱨᱭᱟ᱾ ᱛᱤᱱᱟᱹᱜ ᱠᱟᱛᱮ ᱦᱟᱛᱟᱭᱟ? 120 ᱴᱟᱠᱟ ᱠᱟᱛᱮ᱾ ᱦᱳᱭ᱾ ᱟᱢ ᱨᱟᱠᱟᱵ ᱠᱟᱱ ᱯᱷᱳᱴᱳ ᱵᱷᱤᱰᱤᱭᱳ ᱠᱚ ᱧᱮᱞ ᱧᱚᱜ ᱢᱮ᱾ ᱠᱷᱚᱨᱪᱚᱜ ᱠᱟᱱᱟ ᱥᱮ? ᱫᱟᱬᱟ ᱨᱮᱱᱟᱜ᱾ ᱚᱱᱟᱜᱮ ᱦᱟᱸᱜ ᱯᱟᱞᱮ ᱚᱱᱟ ᱫᱚ᱾ ᱦᱳᱭ᱾ ᱵᱟᱝᱟ, ᱛᱟᱨᱯᱚᱨᱮ ᱱᱤᱛᱚᱜ ᱡᱚᱛᱚᱣᱟᱜ ᱜᱮ ᱡᱚᱛᱚᱣᱟᱜ ᱜᱮ ᱫᱟᱢ᱾ ᱚᱠᱟ ᱠᱟᱱᱟ? ᱮ ᱵᱟᱵᱟ, ᱱᱚᱜᱼᱚᱭ, ᱱᱚᱜᱼᱚᱭ ᱢᱤᱫᱴᱤᱡ, ᱱᱚᱜᱼᱚᱭ᱾ ᱟᱨ? ᱟᱨ ᱱᱚᱜᱼᱚᱭ᱾ ᱱᱚᱣᱟ ᱥᱮ? ᱦᱳᱭ, ᱦᱳᱭ, ᱦᱳᱭ᱾ ᱫᱚ ᱱᱟᱦᱟᱜ ᱚᱱᱟ ᱮᱱᱠᱷᱟᱱ ᱠᱚ ᱢᱮᱱᱟ ᱚᱸᱰᱮ ᱟᱹᱰᱤ ᱜᱟᱱ ᱠᱚ ᱠᱷᱟᱱᱛᱟ ᱠᱚ ᱥᱤᱞᱟᱹᱭᱟ ᱵᱟᱪᱷᱩ᱾ ᱦᱳᱭ, ᱦᱳᱭ᱾ ᱧᱮᱞ ᱟᱠᱚ᱾ ᱯᱟᱞᱮ ᱚᱱᱟ ᱠᱚᱢ ᱨᱟᱠᱟᱵ ᱟᱠᱟᱫ ᱠᱤᱱᱟ ᱵᱷᱤᱰᱤᱭᱳ ᱧᱤᱫᱟᱹ ᱨᱮ᱾ ᱦᱳᱭ, ᱢᱤᱫ ᱧᱤᱫᱟᱹ᱾ ᱚᱠᱟ ᱠᱟᱱᱟ? ᱱᱚᱣᱟ ᱠᱤᱱ ᱜᱮ ᱵᱟᱱᱟᱨ? ᱦᱳᱭ᱾ 240 ᱴᱟᱠᱟᱧ ᱦᱟᱛᱟᱣ ᱠᱮᱫᱟ᱾ ᱮ, ᱵᱟᱹᱨᱩ ᱩᱴᱷᱟᱹᱱᱤ ᱰᱮᱵᱚ, ᱰᱮᱵᱚ᱾ ᱚᱠᱟ ᱪᱮᱛᱟᱱ? ᱞᱟᱹᱭᱮᱫ ᱛᱟᱦᱮᱱᱮ, ᱦᱤᱡᱩᱜ ᱢᱮ ᱛᱚᱵᱮ, ᱤᱱᱟᱹ ᱠᱷᱟᱱ ᱩᱱᱤ ᱛᱤᱨᱮ ᱪᱟᱞᱟᱜ ᱵᱤᱱ᱾ ᱦᱮᱸ? ᱱᱚᱣᱟ ᱠᱚ, ᱱᱚᱜᱼᱚ ᱱᱚᱣᱟ ᱠᱚ ᱯᱮᱰᱨᱚᱜ ᱠᱟᱱᱟ᱾ ᱱᱚᱜᱼᱚ ᱱᱚᱣᱟ ᱫᱚ ᱵᱟᱥᱟ ᱵᱚᱱ ᱵᱟᱫᱟ, ᱡᱟᱦᱟᱸ ᱱᱤᱭᱟᱹ ᱥᱚᱢᱚᱥᱥᱟ ᱫᱚ᱾ ᱦᱳᱭ, ᱛᱚ ᱜᱟᱱᱚᱜ ᱜᱮᱭᱟ, ᱢᱟᱨᱟᱝ ᱧᱚᱜ ᱫᱚ᱾ ᱵᱟᱵᱟ᱾ ᱛᱚᱵᱮ ᱤᱧ 14 ᱠᱷᱟᱱ ᱫᱚ ᱱᱚᱰᱮ ᱠᱤᱱ ᱦᱤᱡᱩᱜ ᱢᱮᱥᱮ, 1000 ᱴᱟᱠᱟ ᱥᱮ 900 ᱴᱟᱠᱟ ᱢᱤᱫᱴᱮᱱ ᱢᱮᱱᱟᱜ ᱠᱤᱱᱟ᱾ ᱱᱚᱜᱼᱚ ᱱᱚᱣᱟ ᱪᱮᱛᱟᱱ᱾ ᱦᱳᱭ, ᱱᱚᱜᱼᱚ ᱱᱚᱣᱟ ᱪᱮᱛᱟᱱ᱾ ᱱᱚᱜᱼᱚ ᱱᱚᱣᱟ ᱜᱮ, ᱵᱟᱠᱷᱟᱱ ᱢᱟ ᱦᱤᱲᱤᱧ ᱠᱟᱛᱮ᱾ ᱟᱫᱚ ᱩᱱᱤ ᱦᱚᱸ ᱟᱹᱠᱷᱨᱤᱧ ᱠᱮᱫᱮᱭᱟ ᱥᱮ ᱢᱮᱱᱟᱭ ᱜᱮᱭᱟ, ᱚᱱᱟ ᱛᱚ ᱥᱚᱱᱫᱷᱟᱱ ᱞᱮᱱᱟ᱾ ᱥᱤᱠᱨᱮᱴ ᱠᱚ ᱫᱚᱦᱚᱭᱟ ᱥᱮ, ᱥᱤᱠᱨᱮᱴ? ᱛᱟᱦᱚᱞᱮ ᱱᱚᱜᱼᱚ ᱱᱚᱣᱟ ᱵᱟᱢ ᱵᱟᱲᱟᱭᱟ? ᱦᱳᱭ, ᱤᱧ ᱰᱮᱵᱚᱭ ᱞᱟᱹᱭᱮᱫ ᱛᱟᱦᱮᱸᱫ᱾ ᱛᱟᱵᱚᱱ ᱱᱩᱭ ᱫᱚ ᱱᱟᱦᱟᱜ ᱡᱚᱴᱟᱣ ᱠᱚᱲᱟ ᱦᱚᱸ ᱡᱚᱴᱟᱣ ᱠᱚᱲᱟ, ᱟᱨ ᱢᱟᱱᱮ ᱢᱤᱫ ᱦᱤᱥᱟᱹᱵ ᱫᱚ ᱯᱷᱩᱞᱟᱹ ᱠᱚᱲᱟ ᱠᱟᱱᱟᱭ᱾ ᱦᱳᱭ᱾ ᱟᱫᱚ ᱪᱤᱱᱦᱟᱹᱯ ᱫᱷᱟᱨᱟ ᱠᱚᱲᱟ ᱠᱟᱱᱟᱭ ᱥᱮ, ᱟᱫᱚ ᱵᱚᱨᱟᱵᱚᱨ ᱱᱚᱰᱮ ᱠᱷᱟᱱᱛᱟ ᱥᱤᱞᱟᱹᱭ ᱱᱚᱝᱠᱟ ᱛᱮ ᱦᱤᱡᱩᱜ ᱥᱮᱱᱚᱜᱼᱟ᱾ ᱟᱫᱚ ᱚᱱᱟᱛᱮ ᱟᱞᱮ ᱦᱚᱸ ᱯᱷᱩᱞᱟᱹ ᱠᱚᱲᱟ ᱦᱤᱥᱟᱹᱵ ᱛᱮ ᱟᱫᱚ ᱛᱮᱦᱮᱧ ᱦᱚᱸ ᱱᱟᱦᱟᱜ ᱠᱟᱹᱴᱤᱡ ᱞᱮ ᱵᱮᱱᱟᱣ ᱧᱚᱜ ᱦᱚᱪᱚᱭ ᱞᱟᱹᱜᱤᱫ ᱛᱮᱞᱮ ᱮᱢᱟᱭ ᱠᱟᱱᱟ᱾ ᱦᱳᱭ, ᱱᱚᱜᱼᱚᱭ ᱱᱟᱦᱟᱜ ᱠᱚ ᱮᱢᱟᱫᱤᱧ ᱛᱟᱵᱚᱣᱟ᱾ ᱟᱨ ᱚᱱᱟ ᱫᱟᱨᱟᱭᱟᱜ ᱫᱚ ᱵᱟᱝ, ᱟᱨ ᱫᱟᱨᱟᱭ ᱢᱚᱝᱜᱚᱞᱵᱟᱨ ᱱᱟᱦᱟᱜ ᱤᱧ ᱟᱹᱜᱩ ᱦᱚᱴᱚ ᱠᱟᱜᱼᱟ᱾ ᱟᱨ ᱚᱱᱟ ᱤᱱᱟᱹ ᱦᱤᱞᱳᱜ ᱵᱚᱱ ᱧᱮᱞᱟ᱾ ᱟᱪᱪᱷᱟ, ᱯᱷᱩᱞᱟᱹ ᱛᱟᱞᱟᱝ, ᱴᱷᱤᱠ ᱜᱮᱭᱟ ᱛᱚᱵᱮ᱾ ᱴᱷᱤᱠ ᱜᱮᱭᱟ, ᱦᱚᱸ, ᱴᱷᱤᱠ ᱜᱮᱭᱟ᱾ ᱱᱚᱜᱼᱚᱭ ᱱᱟᱦᱟᱜ ᱱᱚᱰᱮ ᱫᱚ ᱢᱟᱲᱟᱝ ᱫᱷᱟᱣ ᱠᱚ ᱮᱢᱟᱦᱟᱫᱤᱧ ᱛᱟᱦᱮᱱ, ᱟᱨ ᱱᱤᱛᱚᱜ ᱱᱟᱦᱟᱜ ᱱᱚᱜᱼᱚᱭ ᱤᱧ ᱮᱢᱟᱠᱚ ᱠᱟᱱᱟ᱾ ᱢᱟᱲᱟᱝ ᱵᱷᱤᱰᱤᱭᱳ ᱯᱮ ᱧᱮᱞ ᱠᱮᱫᱟ ᱥᱮ ᱵᱟᱝ? ᱵᱟᱞᱮ ᱧᱮᱞ ᱠᱟᱜᱼᱟ᱾ ᱚᱠᱟ ᱠᱟᱱᱟ? ᱱᱚᱣᱟ ᱫᱚ? ᱱᱩᱠᱩ ᱢᱟᱲᱟᱝ ᱫᱷᱟᱣ ᱠᱚ ᱮᱢ ᱞᱮᱜᱼᱟ, ᱟᱨ ᱱᱟᱦᱟᱜ ᱤᱧ ᱥᱤᱞᱟᱹᱭ ᱟᱹᱜᱩ ᱟᱠᱟᱫᱼᱟ, ᱱᱚᱜᱼᱚᱭ ᱱᱟᱦᱟᱜ ᱱᱤᱛᱚᱜ ᱱᱟᱦᱟᱜ ᱤᱧ ᱮᱢᱟ ᱟᱠᱚ ᱠᱟᱱᱟ᱾ ᱱᱚᱣᱟ ᱜᱮᱥᱮ? ᱟᱨ ᱱᱚᱣᱟ? ᱟᱨ ᱱᱚᱣᱟ? ᱵᱟᱹᱧ ᱧᱟᱢ ᱠᱟᱜ ᱯᱩᱭᱥᱟᱹ ᱫᱚ᱾ ᱵᱟᱹᱧ ᱟᱹᱜᱩ ᱟᱠᱟᱫ᱾ ᱟᱨ 100 ᱴᱟᱠᱟ ᱠᱟᱛᱮ ᱫᱚ ᱵᱟᱹᱵᱤᱱ ᱤᱭᱟᱹᱭᱟ? ᱰᱷᱮᱨ ᱟᱠᱟᱫ ᱟᱹᱞᱤᱧ ᱱᱮᱛᱟᱨ, 100 ᱴᱟᱠᱟ ᱜᱮ ᱛᱟᱦᱮᱸ᱾ ᱟᱹᱞᱤᱧ ᱫᱚ 100 ᱴᱟᱠᱟ ᱠᱟᱛᱮ ᱚᱠᱟ ᱥᱮᱫ ᱩᱱᱟᱹᱜ ᱡᱷᱟᱹᱞ ᱨᱮᱱ ᱠᱟᱱ ᱫᱚᱞᱤᱧ ᱟᱹᱜᱩᱣᱟᱵᱤᱱᱟ᱾ ᱟᱫᱚ ᱩᱱᱟᱹᱜ ᱫᱚ ᱩᱱᱟᱹᱜ ᱡᱷᱟᱹᱞ ᱞᱤᱧ ᱟᱹᱜᱩᱭᱮᱫ ᱫᱚ ᱟᱹᱞᱤᱧ ᱦᱚᱸ᱾ ᱩᱱᱟᱹᱜ ᱡᱷᱟᱹᱞ ᱜᱮᱞᱤᱧ ᱟᱹᱜᱩᱭᱮᱫ᱾ ᱩᱱᱟᱹᱜ ᱡᱷᱟᱹᱞ ᱠᱷᱚᱱᱟᱜ ᱦᱟᱱᱛᱮ ᱠᱷᱚᱱ ᱞᱤᱧ ᱟᱹᱜᱩᱭᱟ, ᱡᱷᱟᱲᱠᱷᱚᱸᱰ ᱥᱮᱫ ᱠᱷᱚᱱᱟᱜ᱾ ᱡᱷᱟᱲᱠᱷᱚᱸᱰ ᱥᱮᱫ ᱠᱷᱚᱱᱟᱜ᱾ ᱚᱠᱟᱨᱮ ᱡᱷᱟᱲᱠᱷᱚᱸᱰ? ᱦᱟᱱᱮ ᱥᱨᱟᱵᱚᱱᱤ᱾ ᱚ, ᱟᱹᱰᱤ ᱡᱷᱟᱹᱞ᱾ ᱟᱹᱜᱩ ᱪᱟᱵᱟ ᱟᱠᱟᱫ ᱠᱚ ᱯᱟᱞᱮᱱ, ᱟᱹᱜᱩ ᱫᱚ᱾ ᱵᱟᱠᱷᱟᱱ ᱚᱱᱛᱮ ᱚᱱᱟ ᱤᱭᱟᱹ ᱫᱷᱟᱹᱨᱤᱡ ᱞᱤᱧ ᱪᱟᱞᱟᱜᱼᱟ, ᱪᱟᱹᱠᱲᱤ᱾ ᱦᱳᱭ ᱛᱚ, ᱚᱱᱟ ᱜᱮᱞᱤᱧ ᱞᱟᱹᱭᱮᱫᱼᱟ, 100 ᱴᱟᱠᱟ ᱠᱟᱛᱮ ᱥᱤᱞᱟᱹᱭ ᱞᱤᱧ ᱟᱹᱜᱩᱣᱟᱫ ᱵᱤᱱᱟ, ᱢᱚᱬᱮ ᱜᱚᱴᱟᱝ ᱜᱟᱱ ᱞᱤᱧ ᱥᱤᱞᱟᱹᱭ᱾ ᱵᱟᱹᱵᱤᱱ ᱜᱷᱟᱴᱟᱜᱼᱟ ᱫᱚ ᱜᱚ᱾ ᱪᱮᱫ ᱵᱤᱱ ᱞᱟᱹᱭᱮᱫᱼᱟ? 100 ᱴᱟᱠᱟ ᱢᱟ ᱵᱟᱹᱞᱤᱧ ᱨᱮᱵᱮᱱ ᱠᱟᱱᱟ ᱱᱮᱛᱟᱨ ᱢᱟ᱾ ᱵᱟᱠᱷᱟᱱ ᱢᱟ ᱦᱩᱱᱟᱹᱝ ᱜᱟᱱ ᱠᱚᱜ ᱜᱮᱭᱟ᱾ ᱦᱚᱸ, ᱦᱚᱸ᱾ ଏଇଟା ଥିଲା ନା? ହଁ, ଏଇଟା। ହଏ, ଘର ବି ତ ଦେଖିକି ଚାଲି ଆମେ ଆର୍ ଗାଡ଼େଇ। ନା, ସବୁଆଡ଼େ ସେମିତି ହଉଛି। ନାଇଁ, ପଇସା ଅଛି, କାଲି କହୁଥିଲେ, ନେଇଯା, ନେଇଯା, ସକାଳେ ଘର ପରେ ପଳେଇଲେ। ଆଉ ସେଟା ମୋର ମନେ ନାହିଁ ଯେ ଆଜି ଆସିବେ ବୋଲି କରିକି, ମୋର ଏତେ ମନେ ନାହିଁ। ହଁ, ଠିକ୍ ଅଛି। କାଲି ରାତିରେ କହୁଥିଲେ, କାଲି ମଙ୍ଗଳବାର, ଆସିଲେ ପଇସା ନେଇଯିବ। ଏତେ ଆଉ ଖିଆଲ ନାଇଁ କରି। ᱱᱚᱣᱟ ᱜᱮ ᱥᱮ? ᱦᱳᱭ, ᱚᱱᱟ ᱜᱮ᱾ ᱟᱨᱠᱤ᱾ ᱛᱤᱱᱟᱹᱜ ᱫᱟᱢ? ᱴᱷᱤᱠ ᱜᱮᱭᱟ᱾ ᱴᱷᱤᱠ ᱜᱮᱭᱟ᱾ ᱴᱷᱤᱠ ᱜᱮᱭᱟ᱾ ᱡᱚᱞᱟᱯᱟᱲᱤ ᱠᱟᱱᱟ ᱠᱤᱞᱳ ᱱᱟ? ᱦᱳᱭ᱾ ᱮᱭ, ᱡᱟᱦᱟᱸ ᱠᱟᱱᱟ ᱠᱚ᱾ এটা, এটা। এটা আমারটা না? এটা? দে। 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 নে। ᱚᱠᱟ ᱠᱟᱱᱟ ᱥᱟᱹᱲᱤ ᱢᱮᱱᱛᱮ? ᱚᱱᱟ᱾ ᱚᱱᱟ᱾ ᱵᱟᱨᱭᱟ᱾ ᱱᱚᱜᱼᱚᱭ ᱱᱟᱦᱟᱜ ᱱᱤᱛᱚᱜ ᱠᱟᱭᱨᱟ ᱠᱚᱪᱟᱧ ᱥᱮᱴᱮᱨ ᱟᱠᱟᱱᱟ᱾ ᱱᱚᱰᱮ ᱠᱚ ᱮᱢ ᱞᱮᱫ ᱛᱟᱦᱮᱸᱫ ᱢᱟᱲᱟᱝ ᱫᱷᱟᱣ, ᱟᱫᱚ ᱱᱤᱛᱚᱜ ᱱᱟᱦᱟᱜ ᱱᱚᱣᱟ ᱜᱤᱧ ᱮᱢᱟ ᱠᱚ ᱞᱟᱹᱜᱤᱫ᱾ ᱮᱴᱟ ᱜᱚᱴᱮ ᱡᱮᱱ᱾ ᱦᱮᱸ᱾ ଏଟା ତୁମ ଗୋଟେ ଦେଇଥିଲ ନା? ନାଇଁ ତ, ଛିଣ୍ଡା କାନ୍ଥାଟା ଦେଇଥିଲି କରବା। ଛିଣ୍ଡା କାନ୍ଥା ଦୁଇଟା ଦେଇଥିଲି। ତୁମରଟା ବି ଥିଲା ନା? ଏଇଟା ବାହାରେ ଏମିତି ସୂତାର କାନ୍ଥା ହେଲେ ସିନା ବୋ। କହୁଛି ତ। ନା, ଧର। ଧର, ପଇସା ଦେ। ଆମେ ଆଥରେ ଗଦ ମୁର୍ଗ କାଚି ନାଇଁ। ହଁ, ହଁ। ଏ ମୋହର କୁଢ଼ାରେ କାଚତେ ସମୟ ହେଲା। ଆମେ 30 ଟଙ୍କା ପାଇଛୁ। ତେବେ ଆହୁରି 10 ଟଙ୍କା ପାଇବ। ଥାଉ, ଏଇ ଯେ ଦଉଛନ୍ ଆର। ମୋରଟା ଆର୍ ଥରକେ ଦେବି ଗୋ, ଆର୍ ଦୁଇଟା କରବି, ଆର୍ ଯେ ଏ ବଛର କମ୍ କରିବି। ᱱᱤᱭᱟᱹ ᱥᱟᱞᱟᱜ ᱮᱱᱛᱮ ᱫᱤᱭᱚ᱾ ᱟᱨᱚ ᱫᱚᱵᱟ᱾ ᱟᱨᱚ ᱫᱚᱵᱟ᱾ ᱮᱛᱮ ᱦᱟᱞᱠᱟ ᱦᱟᱞᱠᱟ ᱞᱩᱜᱟ ᱨᱚᱠᱷᱤ ᱫᱮᱞᱟ᱾ ᱟᱡᱮ ᱥᱮ᱾ ᱛᱳᱢᱟᱨ ᱤᱭᱮ ᱠᱟᱴᱤ ᱠᱚᱨᱮ ᱪᱮᱠ ᱠᱚᱨᱵᱚ ᱞᱩᱜᱟ ᱨᱮ᱾ ᱜᱚᱴᱮ ᱠᱚᱬ ᱨᱮ ᱤᱭᱮ ᱠᱟᱴᱤ ᱫᱮᱵᱚ᱾ ᱟᱨ ᱢᱤᱫᱴᱤᱡ ᱤᱭᱟᱹ ᱞᱮᱠᱟ᱾ ᱦᱩᱭᱩᱜᱼᱟ ᱥᱮ ᱵᱟᱝᱟ ᱚᱱᱟ? ᱛᱤᱱᱟᱹᱜ ᱰᱷᱮᱨ ᱵᱤᱱ ᱮᱢ ᱟᱠᱟᱫᱟ? ᱯᱮᱭᱟ ᱞᱤᱧ ᱫᱚᱦᱚ ᱠᱟᱜᱼᱟ᱾ ᱛᱤᱱ, ᱪᱟᱨ᱾ ᱟᱹᱵᱤᱱ ᱜᱮ ᱟᱨ ᱢᱤᱫᱴᱮᱡ ᱜᱟᱱ ᱨᱮᱦᱚᱸ᱾ ᱚᱱᱟ ᱫᱚ ᱫᱟᱹᱨᱭᱟᱹ ᱜᱮ᱾ ᱜᱮ ᱥᱟᱯᱷᱟ ᱜᱮ ᱱᱟᱦᱟᱜ, ᱟᱹᱞᱤᱧ ᱫᱚ ᱪᱮᱫ ᱥᱤᱞᱟᱹᱭ ᱚᱱᱮ ᱚᱱᱟ ᱢᱮᱥᱟᱭ ᱠᱷᱟᱱ ᱫᱚᱢᱮ ᱫᱟᱹᱨᱭᱟᱹᱜ ᱛᱟᱢᱟ᱾ ᱦᱟᱱᱟ ᱢᱤᱫᱴᱮᱡ ᱚᱪᱚᱜ ᱢᱮ᱾ ᱦᱳᱭ, ᱚᱱᱟ ᱛᱚᱵᱮ ᱮᱢᱟ᱾ ᱚᱱᱟ ᱫᱚ ᱫᱟᱹᱨᱭᱟᱹ ᱜᱮ᱾ ᱫᱟᱹᱨᱭᱟᱹᱜᱼᱟ ᱱᱟᱦᱟᱜ, ᱦᱟᱱᱟ ᱚᱪᱚᱜ ᱢᱮ᱾ ᱟᱫᱚ ᱚᱱᱟ ᱫᱚ ᱵᱟᱭ ᱚᱥᱟᱨᱟ᱾ ᱦᱚᱸ, ᱚᱥᱟᱨ ᱫᱚ ᱵᱟᱭ ᱚᱥᱟᱨᱟ᱾ ᱟᱨ ᱱᱚᱜᱼᱚ ᱱᱚᱣᱟ ᱥᱟᱹᱲᱤ ᱫᱚ ᱵᱟᱹᱲᱛᱤᱜᱼᱟ, ᱚᱱᱟ ᱵᱟᱹᱲᱛᱤ ᱫᱚ ᱚᱱᱟ ᱜᱮᱫ ᱟᱹᱜᱩ ᱢᱤᱢᱤᱫᱴᱟᱝ ᱫᱚ ᱚᱥᱟᱨ ᱜᱮ ᱛᱟᱦᱮᱱᱟ, ᱱᱚᱝᱠᱟᱱ ᱥᱟᱹᱲᱤ ᱫᱚ ᱚᱥᱟᱨ ᱜᱮ᱾ ᱱᱚᱣᱟ ᱫᱚ ᱵᱟᱭ ᱚᱥᱟᱨᱟ, ᱱᱚᱣᱟ ᱫᱚ ᱢᱟ ᱦᱟᱸᱜ ᱧᱮᱞ ᱯᱮ᱾ ᱟᱹᱰᱤ ᱫᱚ ᱵᱟᱭ ᱚᱥᱟᱨᱟ᱾ ᱮᱱᱮ ᱮᱱᱮ ᱚᱥᱟᱨ᱾ ᱦᱟᱱᱟ ᱥᱟᱹᱲᱤ ᱠᱷᱚᱱᱟᱜ ᱚᱱᱟ ᱫᱚ ᱵᱟᱭ ᱫᱟᱹᱨᱭᱟᱹᱜᱼᱟ, ᱤᱱᱟᱹᱜ ᱫᱚ ᱯᱮᱥᱚ᱾ ᱦᱟᱢᱟᱞ ᱜᱮ ᱦᱟᱢᱟᱞ ᱜᱮ, ᱪᱮᱛᱟᱱ ᱫᱷᱟᱨᱟ ᱠᱷᱚᱱ ᱯᱟᱠᱟᱜ ᱜᱮ ᱴᱷᱤᱠ᱾ ᱦᱟᱱᱟ ᱥᱟᱹᱲᱤ ᱢᱟ ᱵᱟᱹᱲᱛᱤᱜᱼᱟ ᱱᱟᱦᱟᱜ ᱟᱨᱦᱚᱸ᱾ ᱚᱠᱟᱧ ᱪᱮᱛᱟᱱ? ᱦᱚᱸᱜᱼᱚ ᱱᱟ ᱪᱮᱛᱟᱱ᱾ ᱚᱱᱟ ᱨᱮ ᱚᱞ ᱧᱚᱜ ᱦᱩᱭᱩᱜᱼᱟ᱾ ᱦᱮᱸᱥᱮ ᱜᱮ? ᱠᱮᱴᱟ ᱩᱯᱨᱮ᱾ ᱦᱮᱸ ᱛᱚ, ᱠᱮᱴᱟ, ᱮᱴᱟ ᱱᱤ ᱩᱯᱨᱮ᱾ ᱦᱳᱭ, ᱴᱷᱤᱠ ᱟᱪᱷᱮ᱾ ᱛᱟᱦᱞᱮ ᱫᱩᱥᱨᱟᱴᱟ ᱨᱮ᱾ ᱟᱹᱵᱤᱱ ᱟᱥᱤᱠᱚ, ᱤᱱᱟ ᱥᱚᱢᱚᱭ ᱵᱩᱡᱽ ᱱᱮ ᱱᱟ ᱢᱚᱛᱚ᱾ ᱦᱚᱸ, ᱦᱚᱸ᱾ ᱦᱚ ᱡᱟᱣ, ᱟᱨ ᱠᱤᱪᱷᱩ? ᱦᱚᱸ, ᱱᱟᱭ, ᱟᱨ ᱠᱤᱪᱷᱩ ᱱᱟᱭ᱾ এটা আপনাদের। ও, এটা। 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 ଏଟା ତୁମରଟା ଯେ? ହଏ। ନା ଅଲଗା ଲୋକ? ନାଇଁ, ଆମର ଏଇଟା ଦୁଇଟା। ତାହେଲେ ଗୋଟେ। ହଏ। ଏଇଟା, ଏଇଟା। ଆରେ, ଏଇଟା ନାଇଁ, ଏଇଟା, ଏଇଟାର ପୁରା ଉପରେ ଯେତି ଗଲେ। ଆର୍ ଏଇଟା, ଏଇଟା ଉପରେ ଦେବ। ଏଇଟା, ଏଇଟା, ଏଇଟା ଉପରେ ଦେବ। ଆର୍ ᱠᱟᱱᱛᱷᱟ ᱜᱟᱫᱮ᱾ ଏଇଟା ତାଙ୍କର, ଏଇଟା ଆମେ ତାଙ୍କର ପଇସା ନିଅ, 100 ଟଙ୍କା ଦିଅ। ଆର୍ କେବେ ମଙ୍ଗଳବାର ଆସିବ? ଆସିବ ମଙ୍ଗଳବାର। 100 ଟଙ୍କା ଦିଅ। ଚିହ୍ନି ପାରବ ତ ତୁମର ଶାଢ଼ୀ ଏକା ଏକା ଦେଖାଯାଉଛି। ତୁମର ସେଇଟା ଉପରେ ଦେବ, ଏଇଟା ଗୋଟେ ଉପରେ ଦେବ। ଆମର ବି ତ ସେମିତି, ହେଲେ ବି ତୁମର ଫୁଲ୍ ଅଲଗା। ହଁ, ନହେଲେ ତୁମର ବଣା ହେଇଯିବ। ନାଇଁ, ତ ତାର ଅଲଗା ଫୁଲ୍ ଅଛି, ହେଇଟା ଯେ ଅଲଗା ଫୁଲ୍ ଅଛି। ଚିହ୍ନି ପାରବ। ହେଲେ ନା ଯା ଲେଖିକି ନା ଖାଲି ଖଇରା କଥା ଲେଖିକି। ଖଇରା କଥା ଲେଖିକି। ନାଇଁ, ଆଥରେ ଆଣିକି ଖାଲି ଗୋଟେ ଦେଇଦେବ। ତିନକୋଣ ଲୁଗା ସେ ପିନ୍ଧି ହବ। ତୋର ପାଖେ ବାହାରେ ଦଉଥିଲା, ମୁଁ କହୁଛି ନାଇଁ, କହୁଛି ସୂତାର କାନ୍ଥା ଗୋଟେ। କାନ୍ଥା ସିଲେଇ। ᱱᱚᱣᱟ ᱢᱩᱨᱜᱟᱹ ᱜᱷᱩᱴᱩ ᱥᱮ ᱢᱩᱨᱜᱟᱹᱰᱤ? ᱢᱩᱨᱜᱟᱹᱰᱤ᱾ ᱢᱩᱨᱜᱟᱹᱰᱤ᱾ ᱱᱤᱛᱚᱜ ᱪᱮᱫ ᱵᱟᱨᱮᱜ ᱛᱟᱢᱟ? ᱱᱚᱜᱼᱚᱭ ᱱᱟᱦᱟᱜ ᱱᱤᱛᱚᱜ ᱫᱚ ᱦᱚᱨᱤᱯᱩᱨᱤ ᱥᱮᱴᱮᱨ ᱟᱠᱟᱱᱟ᱾ ᱟᱨ ᱱᱚᱰᱮ ᱱᱟᱦᱟᱜ ᱱᱩᱠᱩ ᱠᱚ ᱮᱢᱚᱜ ᱠᱟᱱᱟ᱾ ᱱᱚᱣᱟ ᱜᱮ ᱪᱮᱛᱟᱱ᱾ ᱦᱳᱭ, ᱱᱚᱣᱟ ᱜᱮ ᱪᱮᱛᱟᱱ᱾ ᱱᱮᱛᱟᱨ ᱫᱚ ᱪᱮᱫ ᱞᱮᱠᱟᱢ ᱦᱟᱛᱟᱣᱮᱜᱼᱟ? ᱦᱳᱭ, 20᱾ ᱱᱚᱣᱟ ᱟᱹᱜᱩ ᱠᱟᱛᱮ ᱤᱫᱤ ᱨᱩᱣᱟᱹᱲ ᱞᱮᱜᱼᱟᱭ᱾ ᱤᱧ ᱞᱚᱜᱚᱱ ᱤᱧ ᱪᱤᱨᱦᱟᱹ ᱞᱮᱜᱼᱟ᱾ ᱤᱧ ᱱᱚᱣᱟ ᱠᱤᱱ ᱜᱮ ᱪᱮᱛᱟᱱ ᱨᱮ᱾ ᱟᱹᱰᱤ ᱜᱟᱱ ᱜᱮ ᱞᱟᱜᱟᱜ ᱠᱟᱱᱟ᱾ ᱱᱮᱛᱟᱨ ᱫᱚ ᱟᱞᱮ ᱥᱮᱫ ᱫᱚ ᱵᱟᱹᱜᱤ ᱠᱮᱜᱼᱟ ᱵᱟᱝᱛᱮ᱾ ᱪᱟᱞᱟᱜ ᱟᱹᱧ ᱟᱫᱚ ᱱᱚᱣᱟ ᱵᱟᱨᱭᱟ ᱟᱨ ᱯᱮᱭᱟ ᱪᱤᱛᱟᱹᱨ ᱢᱮᱱᱟᱜᱼᱟ, ᱱᱚᱣᱟ ᱤᱭᱟᱹ ᱜᱮ᱾ ᱥᱤᱞᱟᱹᱭ ᱥᱩᱛᱞᱟᱹᱭ ᱜᱮ ᱢᱩᱥᱠᱤᱞ, ᱵᱟᱠᱷᱟᱱ ᱢᱟ ᱪᱟᱞᱟᱣ ᱜᱮ᱾ ᱚᱠᱟᱭᱮᱱᱟ? ᱱᱮᱛᱟᱨ ᱢᱟ ᱦᱮᱡ ᱦᱚᱸ ᱵᱟᱭ ᱦᱮᱡ ᱵᱟᱲᱟᱜ ᱠᱟᱱ ᱫᱚ᱾ ᱥᱩᱨ ᱜᱮᱭᱟ᱾ ᱩᱱᱫᱤᱱ ᱫᱚ ᱱᱩᱭ ᱴᱷᱮᱱ ᱜᱮ ᱫᱚᱢᱮ ᱞᱮ ᱥᱤᱞᱟᱹᱭ ᱵᱟᱲᱟ ᱦᱚᱪᱚᱭ ᱛᱟᱦᱮᱱᱚᱜ, ᱟᱫᱚ ᱱᱮᱛᱟᱨ ᱚᱠᱟ ᱪᱟᱞᱟᱜ ᱠᱟᱱ ᱫᱚ ᱞᱟᱹᱭ ᱟᱞᱮ ᱵᱟᱞᱮ ᱵᱟᱲᱟᱭᱟ᱾ ᱵᱟᱝ ᱫᱚ ᱵᱟᱹᱜᱽᱨᱤ᱾ ᱛᱟᱨ ᱠᱩᱴᱟᱹᱢ ᱞᱮᱱᱟ ᱱᱚᱰᱮ ᱫᱚ᱾ ᱩᱱᱤ ᱜᱚᱡ ᱮᱱᱟ᱾ ᱥᱮᱛᱟᱜ ᱨᱮ ᱚᱱᱠᱟᱭᱮᱱᱟ ᱥᱮ ᱦᱟᱲᱟᱢ ᱮᱱᱟᱭ᱾ ᱜᱟᱹᱰᱤ ᱟᱵᱟᱨ ᱴᱷᱟᱠ ᱠᱟᱱᱟ᱾ ᱠᱟᱱᱛᱷᱟ ᱥᱤᱞᱟᱹᱭ᱾ ᱱᱚᱜᱼᱚᱭ ᱱᱟᱦᱟᱜ ᱱᱤᱛᱚᱜ ᱫᱚ ᱫᱤᱜᱷᱤ ᱪᱤᱨᱜᱟᱹᱞ ᱞᱤᱧ ᱦᱮᱡ ᱟᱠᱟᱱᱟ᱾ ᱱᱚᱰᱮ ᱵᱟᱨᱭᱟ ᱠᱚ ᱮᱢᱟᱫᱤᱧᱟ᱾ ᱟᱨ ᱱᱟᱦᱟᱜ ᱱᱚᱜᱼᱚᱭ ᱯᱮ ᱧᱮᱞᱮᱫ ᱛᱟᱵᱚᱣᱟ ᱜᱟᱹᱰᱤ ᱨᱮ ᱯᱩᱨᱟᱹ ᱯᱮᱨᱮᱡ ᱟᱠᱟᱱᱟ, ᱢᱟᱱᱮ ᱜᱟᱹᱰᱤ ᱦᱚᱸ ᱜᱟᱹᱰᱤ ᱵᱟᱭ ᱧᱮᱞᱚᱜ ᱠᱟᱱᱟ᱾ ᱱᱚᱜᱼᱚᱭ ᱯᱩᱨᱟᱹ ᱞᱳᱰ ᱟᱠᱟᱱᱟ᱾ ᱱᱤᱛᱚᱜ ᱱᱟᱦᱟᱜ ᱱᱚᱰᱮ ᱠᱷᱚᱱ ᱟᱫᱚ ᱚᱲᱟᱜ ᱱᱟᱦᱟᱜ ᱤᱧ ᱪᱟᱞᱟᱜᱼᱟ᱾ ᱱᱚᱜᱼᱚᱭ ᱱᱟᱦᱟᱜ ᱱᱤᱛᱚᱜ ᱫᱚ ᱚᱲᱟᱜ ᱤᱧ ᱨᱩᱣᱟᱹᱲ ᱦᱮᱡ ᱮᱱ ᱛᱟᱵᱚᱣᱟ᱾ ᱮᱱᱟᱝ ᱢᱟ ᱥᱤᱞᱟᱹᱭᱟᱜ ᱤᱧ ᱤᱫᱤ ᱞᱮᱜᱼᱟ, ᱟᱨ ᱱᱤᱛᱚᱜ ᱫᱚ ᱦᱟᱸᱜ ᱱᱚᱜᱼᱚᱭ ᱠᱚ ᱮᱢᱟᱫᱤᱧᱟ ᱜᱷᱮᱸᱴ ᱠᱟᱛᱮᱫ᱾ ᱱᱚᱣᱟ ᱫᱚ ᱞᱩᱜᱽᱲᱤ ᱠᱟᱱᱟ, ᱱᱚᱣᱟ ᱫᱚ ᱠᱷᱟᱱᱛᱟ ᱵᱟᱠᱷᱨᱟ ᱜᱮᱠᱚ ᱮᱢ ᱟᱠᱟᱫᱼᱟ᱾ ᱟᱨᱦᱚᱸ ᱱᱟᱦᱟᱜ ᱱᱚᱣᱟ ᱫᱚ ᱫᱟᱨᱟᱭ ᱥᱚᱯᱛᱟᱦᱚ ᱱᱟᱦᱟᱜ ᱥᱤᱞᱟᱹᱭ ᱠᱟᱛᱮᱧ ᱤᱫᱤ ᱦᱚᱴᱚ ᱟᱠᱚᱣᱟ᱾ ᱟᱨ ᱵᱷᱤᱰᱤᱭᱳ ᱛᱟᱵᱚ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱜᱚᱰ ᱡᱚᱦᱟᱨ᱾